दूगो, एक एक चार पाँच गो। तीन गो दिए, देखा ना, एगो, दूगो, तीन गो दिए, देखा। कहाँ तीन गो है? दूगो था ये। दूगो है जो। दूगो, दूगो, दूगो। एगो यहाँ है। हाँ। और एगो? एगो आगे है। ᱥᱟᱱᱟᱢ ᱠᱚᱜᱮ ᱡᱚᱦᱟᱨ᱾ ᱟᱨ ᱢᱤᱫ ᱫᱷᱟᱣ ᱟᱹᱰᱤ ᱫᱩᱠ ᱥᱟᱞᱟᱜ ᱤᱧ ᱟᱛᱟᱝ ᱫᱟᱨᱟᱢᱮᱫ ᱯᱮᱭᱟ᱾ ᱛᱚ ᱡᱟᱦᱟᱸ ᱮᱱᱟᱱᱟᱜ ᱵᱷᱤᱰᱤᱭᱳ ᱡᱟᱦᱟᱸᱧ ᱵᱮᱱᱟᱣ ᱠᱟᱫ ᱛᱟᱵᱚᱱᱟ ᱟᱨᱤᱧ ᱞᱟᱹᱭ ᱠᱟᱫ ᱛᱟᱵᱚᱱᱟ ᱡᱮ ᱡᱟᱦᱟᱸ ᱢᱤᱫᱴᱮᱱ ᱴᱨᱮᱱ ᱡᱟᱦᱟᱸ ᱫᱚ ᱵᱷᱟᱜᱚᱞᱯᱩᱨ ᱠᱷᱚᱱ ᱡᱚᱥᱵᱚᱱᱛᱯᱩᱨ ᱥᱮᱫ ᱪᱟᱞᱟᱜ ᱠᱟᱱ ᱛᱟᱦᱮᱸᱫ, ᱟᱝ ᱮᱠᱥᱯᱨᱮᱥ, ᱚᱱᱟ ᱜᱟᱹᱰᱤ ᱦᱟᱸᱜ ᱛᱤᱸᱜᱩᱭᱮᱱ ᱠᱷᱟᱹᱛᱤᱨ ᱛᱮ ᱚᱱᱟ ᱠᱷᱚᱱ ᱡᱟᱦᱟᱸ ᱭᱟᱛᱨᱤ ᱥᱮ ᱯᱮᱥᱮᱧᱡᱟᱨ ᱡᱟᱦᱟᱸ ᱠᱚ ᱟᱬᱜᱚ ᱞᱮᱱᱟ, ᱯᱷᱮᱰ ᱞᱮᱱᱟ ᱠᱚ, ᱩᱱᱠᱩ ᱫᱚ ᱦᱟᱸᱜ ᱮᱴᱟᱜ ᱴᱨᱮᱱ ᱛᱮ, ᱡᱟᱦᱟᱸ ᱞᱳᱠᱟᱞ ᱴᱨᱮᱱ ᱛᱮ, EMU train ᱢᱤᱫᱴᱮᱱ ᱛᱟᱦᱮᱸ ᱠᱟᱱᱟ, ᱡᱟᱦᱟᱸ ᱫᱚ ᱟᱥᱟᱱᱥᱳᱞ ᱠᱷᱚᱱ ᱡᱷᱟᱡᱷᱟ ᱪᱟᱞᱟᱜ ᱠᱟᱱ ᱛᱟᱦᱮᱱᱟ, ᱚᱱᱟ ᱴᱨᱮᱱ ᱛᱮ ᱩᱱᱤ ᱛᱮᱱ ᱜᱚᱡ ᱠᱮᱫ ᱠᱚᱣᱟ᱾ ᱛᱚ ᱱᱚᱣᱟ ᱵᱟᱵᱚᱫ ᱛᱮᱜᱮ ᱫᱮᱞᱟ ᱵᱚᱱ ᱪᱟᱨᱪᱟᱭᱟ ᱟᱨ ᱱᱚᱣᱟ ᱵᱷᱤᱰᱤᱭᱳ ᱫᱚ ᱱᱚᱣᱟ ᱵᱚᱱ ᱵᱟᱲᱟᱭ ᱧᱟᱢᱟ ᱡᱮ ᱟᱹᱠᱷᱤᱨ ᱚᱱᱟ ᱜᱷᱚᱴᱱᱟ ᱫᱚ ᱥᱮ ᱩᱱᱠᱩ ᱡᱟᱦᱟᱸ ᱚᱱᱟ ᱴᱨᱮᱱ ᱛᱮ ᱡᱟᱦᱟᱸ ᱠᱚ ᱛᱮᱱ ᱮᱱᱟ, ᱚᱱᱟ ᱪᱤᱠᱟᱹᱛᱮ ᱦᱩᱭᱱᱟ, ᱪᱮᱫ ᱠᱟᱨᱚᱱ ᱛᱟᱦᱮᱸ ᱠᱟᱱᱟ᱾ ᱟᱨ ᱮᱱᱟᱱᱟᱜ ᱵᱷᱤᱰᱤᱭᱳ ᱫᱚ ᱦᱟᱸᱜ ᱩᱱᱟᱹᱜ ᱢᱮᱥ ᱛᱮ ᱵᱟᱹᱧ ᱯᱩᱥᱴᱟᱹᱣ ᱫᱟᱲᱮᱭᱟᱜ ᱛᱟᱵᱚᱱᱟ, ᱢᱮᱱᱠᱷᱟᱱ ᱛᱟᱭᱚᱢ ᱛᱮ ᱦᱟᱸᱜ ᱚᱱᱛᱮᱱᱤᱡ ᱜᱮ ᱢᱤᱫᱴᱮᱱ ᱫᱟᱫᱟ ᱦᱚᱲᱤᱧ ᱯᱷᱳᱱ ᱟᱫᱮᱭᱟ ᱟᱨ ᱩᱱᱤ ᱯᱩᱨᱟᱹᱯᱩᱨᱤ ᱯᱩᱥᱴᱟᱹᱣ ᱟᱛᱮ ᱞᱟᱹᱭ ᱟᱫᱤᱧᱟ ᱡᱮ ᱚᱱᱟ ᱜᱷᱚᱴᱱᱟ ᱫᱚ ᱦᱟᱸᱜ ᱪᱤᱠᱟᱹ ᱠᱟᱛᱮ ᱦᱩᱭ ᱠᱟᱱᱟ᱾ ᱛᱚ ᱫᱮᱞᱟ ᱚᱱᱟ ᱜᱮᱵᱚᱱ ᱵᱟᱰᱟᱭ ᱞᱮᱜᱮ᱾ ᱛᱚᱵᱮ ᱟᱹᱰᱤ ᱫᱩᱠ ᱨᱮᱱᱟᱜ ᱠᱟᱛᱷᱟ ᱠᱟᱱ ᱜᱮᱭᱟ ᱱᱚᱣᱟ ᱜᱷᱚᱴᱱᱟ ᱡᱟᱦᱟᱸ ᱦᱩᱭᱱᱟ᱾ ᱱᱚᱝᱠᱟ ᱫᱚ ᱦᱟᱸᱜ ᱵᱟᱝ ᱦᱩᱭᱩᱜ ᱞᱟᱹᱠᱛᱤ ᱠᱟᱱᱟ᱾ ᱟᱨ ᱱᱚᱣᱟ ᱨᱮ ᱡᱟᱦᱟᱸᱭ ᱠᱚ ᱜᱟᱹᱞᱛᱤ ᱠᱟᱜᱼᱟ, ᱩᱱᱠᱩ ᱦᱚᱸ ᱵᱟᱝ ᱜᱟᱹᱞᱛᱤ ᱞᱟᱹᱠᱛᱤ ᱠᱟᱱ ᱛᱟᱠᱚᱣᱟ᱾ ᱛᱚ ᱱᱚᱣᱟ ᱨᱮ ᱡᱟᱦᱟᱸᱭ ᱦᱟᱸᱜ ᱢᱤᱫᱴᱮᱱ ᱵᱚᱭᱦᱟ ᱠᱟᱱᱟᱭ, ᱩᱱᱤ ᱦᱟᱸᱜ ᱠᱚᱢᱮᱱᱴ ᱠᱟᱛᱮ ᱱᱚᱣᱟᱭ ᱞᱟᱹᱭ ᱠᱟᱜᱼᱟ ᱡᱮ ᱱᱚᱣᱟ ᱨᱮᱫᱚ ᱦᱟᱸᱜ ᱜᱟᱹᱞᱛᱤ ᱫᱚ ᱩᱱᱠᱩᱣᱟᱜ ᱠᱟᱱᱟ, ᱡᱟᱦᱟᱸᱭ ᱦᱟᱸᱜ ᱩᱱᱠᱩ ᱠᱚ ᱟᱬᱜᱚᱭᱮᱱᱟ ᱠᱚ, ᱴᱨᱮᱱ ᱠᱷᱚᱱ ᱡᱟᱦᱟᱸᱭ ᱠᱚ ᱟᱬᱜᱚᱭᱮᱱᱟ, ᱩᱱᱠᱩᱣᱟᱜ ᱢᱟᱱᱮ ᱜᱟᱹᱞᱛᱤ ᱠᱟᱱᱟ ᱡᱮ ᱩᱱᱠᱩ ᱚᱱᱟ ᱥᱟᱭᱤᱰ ᱠᱚ ᱟᱬᱜᱚᱭᱮᱱᱟ ᱥᱮ ᱚᱱᱟ ᱥᱟᱭᱤᱰ ᱠᱚ ᱯᱷᱮᱰ ᱮᱱᱟ, ᱡᱮ ᱡᱟᱦᱟᱸ ᱥᱟᱭᱤᱰ ᱦᱟᱸᱜ ᱚᱱᱟ ᱴᱨᱮᱱ ᱦᱟᱸᱜ ᱯᱟᱨᱚᱢᱮᱱᱟ, ᱚᱱᱠᱟᱛᱮ ᱦᱤᱡᱩᱜ ᱠᱟᱱ ᱛᱟᱦᱮᱸᱫ ᱚᱱᱟ᱾ ᱢᱮᱱᱠᱷᱟᱱ ᱚᱸᱰᱮ ᱦᱟᱸᱜ ᱟᱹᱰᱤ ᱜᱮ ᱵᱟᱹᱲᱤᱡ ᱚᱵᱚᱥᱛᱟ ᱦᱩᱭ ᱠᱟᱱ ᱛᱟᱦᱮᱱᱟ, ᱥᱮ ᱩᱱ ᱜᱷᱟᱹᱲᱤᱡ ᱟᱪᱠᱟ ᱩᱱᱠᱩ ᱠᱚ ᱵᱚᱛᱚᱨ ᱟᱠᱟᱱ ᱛᱟᱦᱮᱱᱟ ᱟᱨ ᱩᱱᱠᱩ ᱪᱮᱫ ᱦᱚᱸ ᱵᱟᱠᱚ ᱦᱩᱫᱤᱥ ᱫᱟᱲᱮᱭᱟᱫᱟ᱾ ᱪᱮᱫᱟᱜ ᱥᱮ ᱩᱱᱠᱩ ᱫᱚ ᱡᱟᱦᱟᱸ ᱢᱟᱲᱟᱝ ᱠᱷᱚᱱ ᱡᱟᱦᱟᱸ ᱜᱷᱚᱴᱱᱟ ᱦᱩᱭᱩᱜ ᱨᱮᱱᱟᱜ ᱛᱟᱦᱮᱸ ᱠᱟᱱᱟ, ᱚᱱᱟ ᱠᱷᱚᱱ ᱵᱟᱧᱪᱟᱣ ᱨᱮᱱᱟᱜ ᱩᱱᱠᱩ ᱫᱚ ᱢᱚᱱᱮ ᱛᱟᱦᱮᱸ ᱠᱟᱱ ᱛᱟᱠᱚᱣᱟ ᱡᱮ ᱚᱱᱟ ᱠᱷᱚᱱ ᱚᱠᱟ ᱞᱮᱠᱟ ᱠᱟᱛᱮ ᱤᱧ ᱵᱟᱧᱪᱟᱜᱼᱟ᱾ ᱪᱮᱫᱟᱜ ᱥᱮ ᱴᱨᱮᱱ ᱨᱮ ᱦᱟᱸᱜ ᱡᱟᱦᱟᱸ ᱥᱮᱸᱜᱮᱞ ᱞᱟᱜᱟᱣ ᱮᱱᱟ, ᱱᱚᱣᱟ ᱠᱟᱛᱷᱟ ᱦᱟᱸᱜ ᱯᱟᱥᱱᱟᱣ ᱮᱱᱟ ᱡᱮ ᱚᱱᱟ ᱵᱚᱛᱚᱨ ᱛᱮ ᱩᱱᱠᱩ ᱫᱚᱠᱚ ᱟᱬᱜᱚᱭᱮᱱᱟ ᱦᱟᱸᱜ, ᱚᱱᱟ ᱵᱚᱛᱚᱨ ᱛᱮ ᱩᱥᱟᱹᱨᱟ ᱠᱚ ᱚᱸᱰᱮ ᱠᱚ ᱯᱷᱮᱰ ᱮᱱᱟ ᱠᱚ᱾ ᱛᱚ ᱟᱨ ᱚᱱᱟ ᱠᱷᱟᱹᱛᱤᱨ ᱛᱮ ᱩᱱᱠᱩ ᱪᱮᱫ ᱦᱚᱸ ᱵᱟᱠᱚ ᱦᱩᱫᱤᱥ ᱫᱟᱲᱮᱭᱟᱫᱟ, ᱪᱮᱫᱟᱜ ᱥᱮ ᱩᱱ ᱜᱷᱟᱹᱲᱤᱡ ᱯᱩᱨᱟᱹ ᱚᱸᱰᱮ ᱫᱷᱩᱣᱟᱹᱣ ᱠᱟᱱ ᱛᱟᱦᱮᱱᱟ, ᱯᱩᱨᱟᱹ ᱡᱟᱹᱥᱛᱤ ᱫᱷᱩᱣᱟᱹᱣ ᱠᱟᱱ ᱛᱟᱦᱮᱱᱟ, ᱚᱸᱰᱮ ᱫᱷᱩᱲᱤ ᱚᱴᱟᱝ ᱠᱟᱱ ᱛᱟᱦᱮᱱᱟ᱾ ᱟᱫᱚ ᱩᱱᱠᱩ ᱚᱱᱟᱛᱮ ᱵᱟᱠᱚ ᱵᱩᱡᱷᱟᱹᱣ ᱫᱟᱲᱮᱭᱟᱫᱟ᱾ ᱚᱱᱟ ᱠᱚ ᱦᱩᱫᱤᱥ ᱦᱩᱫᱤᱥ ᱛᱮᱜᱮ ᱤᱱᱟᱹᱜ ᱠᱷᱟᱱ ᱛᱮᱜᱮ ᱚᱱᱟ ᱮᱴᱟᱜᱟᱜ ᱴᱨᱮᱱ ᱦᱮᱡ ᱮᱱᱟ ᱟᱨ ᱩᱱᱠᱩᱭ ᱛᱮᱱ ᱛᱟᱵ ᱠᱮᱫ ᱠᱚᱣᱟ᱾ ᱛᱚᱵᱮ ᱩᱱᱤ ᱫᱟᱫᱟ ᱦᱚᱲᱮ ᱞᱟᱹᱭᱮᱫ ᱞᱮᱠᱟ ᱡᱮ ᱚᱱᱟ ᱫᱚ ᱱᱚᱝᱠᱟ ᱦᱩᱭᱱᱟ, ᱚᱱᱟ ᱜᱷᱚᱴᱚᱱᱟ ᱫᱚ ᱡᱮ ᱚᱸᱰᱮ ᱜᱮ ᱦᱟᱸᱜ ᱡᱟᱦᱟᱸ ᱴᱷᱮᱡ ᱚᱱᱟ ᱜᱷᱚᱴᱚᱱᱟ ᱦᱩᱭᱱᱟ, ᱚᱸᱰᱮ ᱜᱮ ᱦᱟᱸᱜ ᱚᱱᱟ ᱜᱤᱴᱤ ᱠᱚ ᱧᱩᱨᱩ ᱟᱠᱟᱫ ᱛᱟᱦᱮᱱᱟ, ᱡᱟᱦᱟᱸ ᱫᱚ ᱚᱱᱟ ᱟᱵᱚ ᱵᱚᱱ ᱧᱮᱞ ᱠᱟᱜ ᱜᱮᱭᱟ, ᱡᱟᱦᱟᱸ ᱫᱚ ᱴᱨᱮᱱ ᱨᱮ ᱦᱟᱸᱜ ᱚᱱᱟ ᱞᱟᱛᱟᱨ ᱨᱮ ᱡᱟᱦᱟᱸ ᱠᱚ ᱞᱟᱜᱟᱣᱟᱠᱚ, ᱯᱟᱹᱴᱨᱤ ᱞᱟᱛᱟᱨ ᱨᱮ, ᱚᱱᱮ ᱚᱱᱟ ᱜᱤᱴᱤ ᱦᱟᱸᱜ ᱚᱸᱰᱮ ᱠᱚ ᱧᱩᱨᱩ ᱟᱠᱟᱫ ᱛᱟᱦᱮᱱᱟᱠᱚ᱾ ᱟᱨ ᱚᱸᱰᱮ ᱠᱚ ᱧᱩᱨᱩ ᱟᱠᱟᱫ ᱛᱟᱦᱮᱱᱟ, ᱟᱨ ᱚᱱᱟ ᱫᱚ ᱦᱟᱸᱜ ᱚᱱᱟ ᱜᱤᱴᱤ ᱛᱮᱫ ᱫᱚ, ᱚᱱᱟ ᱜᱤᱴᱤ ᱫᱚ ᱦᱟᱸᱜ ᱱᱚᱣᱟ ᱴᱨᱮᱱ ᱯᱟᱹᱴᱨᱤ ᱪᱮᱛᱟᱱ ᱫᱷᱟᱹᱵᱤᱡ ᱦᱚᱸ ᱦᱟᱸᱜ ᱚᱸᱰᱮ ᱯᱟᱥᱱᱟᱣ ᱟᱠᱟᱱ ᱛᱟᱦᱮᱱᱟ᱾ ᱡᱚᱠᱷᱚᱱ ᱠᱚ ᱟᱱᱞᱳᱰ ᱞᱮᱫᱟ ᱠᱚ, ᱛᱚ ᱩᱱ ᱜᱷᱟᱹᱲᱤᱡ ᱦᱟᱸᱜ ᱚᱱᱟ ᱴᱨᱮᱱ ᱯᱟᱹᱴᱨᱤ ᱪᱮᱛᱟᱱ ᱫᱷᱟᱹᱵᱤᱡ ᱦᱚᱸ ᱚᱱᱟ ᱦᱟᱸᱜ ᱪᱟᱞᱟᱣ ᱟᱠᱟᱱ ᱛᱟᱦᱮᱸᱫ᱾ ᱡᱚᱠᱷᱚᱱ ᱦᱟᱱᱟᱴᱟᱜ ᱴᱨᱮᱱ ᱡᱚᱠᱷᱚᱱ ᱥᱯᱤᱰ ᱛᱮ ᱦᱮᱡ ᱮᱱᱟ, ᱚᱱᱟ ᱡᱟᱦᱟᱸ ᱵᱷᱟᱜᱚᱞᱯᱩᱨ ᱭᱚᱥᱵᱚᱱᱛᱯᱩᱨ ᱟᱝᱜ ᱮᱠᱥᱯᱨᱮᱥ ᱡᱟᱦᱟᱸ ᱚᱱᱟ ᱦᱮᱡ ᱮᱱᱟ, ᱛᱚ ᱚᱱᱟ ᱦᱮᱡ ᱮᱱ ᱠᱷᱟᱱ ᱫᱚ ᱚᱱᱟᱭ ᱛᱮᱱ ᱠᱮᱜᱼᱟᱭ᱾ ᱛᱚ ᱡᱚᱠᱷᱚᱱ ᱚᱱᱟ ᱴᱨᱮᱱ ᱛᱮ ᱚᱱᱟᱭ ᱛᱮᱱ ᱠᱮᱜᱼᱟ, ᱚᱱᱟᱨᱮ ᱜᱷᱟᱥᱟᱣ ᱮᱱᱟ, ᱛᱚ ᱜᱷᱟᱥᱟᱣ ᱠᱟᱛᱮ ᱚᱱᱟ ᱜᱩᱸᱰᱟᱹᱭᱮᱱᱟ᱾ ᱩᱱᱟᱹᱜ ᱡᱟᱹᱥᱛᱤ ᱚᱱᱟ ᱜᱤᱴᱤ ᱛᱟᱦᱮᱸ ᱠᱟᱱᱟ ᱥᱮ, ᱛᱚ ᱚᱱᱟᱭ ᱴᱷᱮᱞᱟᱣ ᱤᱫᱤ ᱠᱮᱜᱼᱟᱭ, ᱫᱷᱟᱠᱟᱣ ᱤᱫᱤ ᱠᱮᱜᱼᱟᱭ, ᱚᱱᱟ ᱟᱫᱷᱟ ᱫᱚ ᱚᱱᱟ ᱛᱮᱱ ᱮᱱᱟ᱾ ᱛᱚ ᱚᱱᱠᱟᱛᱮ ᱚᱱᱟ ᱟᱹᱰᱤ ᱡᱟᱹᱥᱛᱤ ᱚᱱᱟ ᱰᱤᱜᱽᱞᱟᱹᱣ ᱮᱱᱟ, ᱰᱤᱜᱽᱞᱟᱹᱣ ᱮᱱ ᱠᱷᱟᱱ ᱚᱱᱟ ᱟᱹᱰᱤ ᱡᱟᱹᱥᱛᱤ ᱫᱷᱩᱣᱟᱹᱭᱮᱱᱟ᱾ ᱛᱚ ᱵᱟᱲᱟᱭ ᱜᱮᱭᱟᱵᱚᱱ ᱴᱨᱮᱱ ᱢᱟ ᱟᱹᱰᱤ ᱥᱯᱤᱰ ᱜᱮ ᱪᱟᱞᱟᱜ ᱛᱟᱦᱮᱱᱟ᱾ ᱛᱚ ᱜᱚᱴᱟ ᱴᱨᱮᱱ ᱜᱮ, ᱜᱚᱴᱟ ᱴᱨᱮᱱ ᱞᱮᱠᱟ ᱮᱠᱫᱚᱢ ᱫᱷᱩᱣᱟᱹᱭᱮᱱᱟ, ᱫᱷᱩᱣᱟᱹ ᱞᱮᱠᱟ ᱵᱩᱡᱷᱟᱹᱣ ᱮᱱᱟ ᱡᱮ ᱱᱚᱣᱟ ᱫᱚ ᱫᱷᱩᱣᱟᱹᱭᱮᱱ ᱪᱮᱫ ᱪᱚ, ᱚᱱᱟ ᱯᱩᱨᱟᱹ ᱡᱟᱦᱟᱸ ᱫᱷᱩᱲᱤ ᱰᱤᱜᱽᱞᱟᱹᱣ ᱮᱱᱟ᱾ ᱛᱚ ᱚᱱᱟ ᱤᱭᱟᱹᱛᱮ ᱱᱩᱭ ᱡᱟᱦᱟᱸᱭ ᱰᱨᱟᱭᱵᱷᱟᱨ ᱠᱟᱱᱟᱭ, ᱩᱱᱤ ᱫᱚ ᱱᱚᱝᱠᱟᱭ ᱵᱩᱡᱷᱟᱹᱣ ᱠᱮᱜᱼᱟ ᱡᱮ ᱥᱮᱸᱜᱮᱞ ᱞᱟᱜᱟᱣᱮᱱ ᱪᱚ ᱪᱮᱫ ᱪᱚ᱾ ᱟᱨ ᱱᱚᱝᱠᱟ ᱦᱚᱸ ᱩᱱᱤ ᱫᱟᱫᱟ ᱦᱚᱲᱮ ᱞᱟᱹᱭᱮᱫ ᱞᱮᱠᱟ, ᱱᱚᱝᱠᱟ ᱦᱚᱸ ᱠᱷᱚᱵᱚᱨ ᱧᱟᱢ ᱟᱠᱟᱱᱟ ᱵᱟᱝᱢᱟ ᱡᱮ ᱚᱠᱚᱭᱴᱟᱜ ᱦᱚᱲ ᱚᱱᱟ ᱠᱚ ᱚᱨ ᱞᱮᱜᱼᱟ ᱠᱚ, ᱚᱱᱟ ᱡᱟᱦᱟᱸ ᱴᱨᱮᱱ ᱛᱤᱸᱜᱩᱱ ᱞᱟᱹᱜᱤᱫ ᱢᱤᱫᱴᱮᱱ ᱡᱟᱦᱟᱸ ᱛᱟᱦᱮᱱ ᱛᱟᱦᱮᱱᱟ, ᱚᱱᱟ ᱠᱚ ᱚᱨ ᱛᱟᱦᱮᱱᱟᱠᱚ, ᱚᱱᱟᱢ ᱚᱨ ᱞᱮᱠᱷᱟᱱ ᱜᱮ ᱴᱨᱮᱱ ᱛᱤᱸᱜᱩᱱᱟ᱾ ᱛᱚ ᱚᱱᱟ ᱠᱷᱟᱹᱛᱤᱨ ᱛᱮ ᱚᱱᱟ ᱛᱤᱸᱜᱩᱭᱮᱱ ᱠᱷᱟᱱ, ᱴᱨᱮᱱ ᱡᱩᱫᱤ ᱛᱤᱸᱜᱩ ᱠᱮᱫ ᱠᱷᱟᱡ, ᱩᱱᱠᱩ ᱩᱥᱟᱹᱨᱟ ᱛᱮ, ᱪᱮᱫᱟᱜ ᱥᱮ ᱚᱸᱰᱮ ᱫᱷᱩᱣᱟᱹ ᱞᱮᱠᱟ ᱧᱮᱞᱚᱜ ᱠᱟᱱ ᱛᱟᱦᱮᱱᱟ, ᱚᱱᱠᱟ ᱫᱷᱩᱲᱤ ᱰᱤᱜᱽᱞᱟᱹᱣ ᱠᱟᱱ ᱛᱟᱦᱮᱸᱫ, ᱚᱱᱟᱛᱮ ᱩᱥᱟᱹᱨᱟ ᱛᱮ ᱦᱚᱲ ᱠᱚ ᱯᱷᱮᱰ ᱮᱱᱟ᱾ ᱟᱨ ᱩᱱ ᱜᱷᱟᱹᱲᱤᱡ ᱫᱚ ᱚᱱᱟ ᱫᱚ ᱵᱟᱠᱚ ᱦᱩᱫᱤᱥ ᱞᱮᱫᱟ ᱠᱚ ᱡᱮ ᱚᱠᱟ ᱥᱮᱫ ᱦᱟᱸᱜ ᱞᱮ ᱯᱷᱮᱰᱚᱜ ᱠᱟᱱᱟ᱾ ᱛᱚ ᱱᱚᱝᱠᱟ ᱦᱚᱸ ᱡᱮ ᱠᱚ ᱞᱟᱹᱭᱫᱟ ᱡᱮ ᱛᱷᱚᱲᱟ ᱦᱚᱲ ᱫᱚ ᱦᱟᱸᱜ ᱡᱮᱢᱚᱱ ᱜᱮ ᱟᱥᱛᱮ ᱠᱟᱫᱟᱭ, ᱟᱥᱛᱮ ᱠᱷᱚᱡ ᱞᱟᱦᱟ ᱨᱮᱜᱮ ᱩᱱᱠᱩ ᱦᱟᱸᱜ ᱠᱚ ᱫᱚᱱ ᱯᱷᱮᱰ ᱟᱠᱟᱱᱟ᱾ ᱛᱚ ᱩᱱᱠᱩ ᱠᱚ ᱫᱚᱱ ᱯᱷᱮᱰ ᱟᱠᱟᱱᱟ, ᱛᱚ ᱩᱱᱠᱩ ᱫᱚ ᱦᱟᱸᱜ ᱚᱱᱟ ᱠᱚᱫᱚ ᱵᱟᱠᱚ ᱦᱩᱫᱤᱥ ᱞᱮᱫᱟ ᱪᱮᱫ ᱦᱟᱸᱜ ᱪᱤᱠᱟᱹᱣ ᱠᱟᱱᱟ ᱱᱚᱰᱮ ᱦᱟᱸᱜ, ᱥᱮ ᱪᱮᱫ ᱪᱤᱠᱟᱹᱜᱼᱟ ᱱᱤᱛᱚᱜ, ᱮᱴᱟᱜ ᱴᱨᱮᱱ ᱦᱤᱡᱩᱜᱼᱟ ᱥᱮ ᱪᱮᱫ ᱦᱤᱡᱩᱜᱼᱟ᱾ ᱟᱨ ᱦᱟᱱᱟᱴᱟᱜ ᱴᱨᱮᱱ ᱡᱚᱠᱷᱚᱱ ᱦᱮᱡ ᱮᱱᱟ, ᱛᱚ ᱩᱱᱠᱩᱭ ᱛᱮᱱ ᱛᱟᱵ ᱠᱮᱫ ᱠᱚᱣᱟ᱾ ᱛᱚ ᱱᱚᱣᱟ ᱨᱮ ᱦᱟᱸᱜ ᱱᱤᱛᱚᱜ ᱫᱷᱟᱹᱵᱤᱡ ᱦᱟᱸᱜ ᱱᱤᱛᱚᱜ ᱵᱟᱰᱟᱭ ᱠᱟᱱᱟ ᱡᱮ ᱱᱤᱛᱚᱜ ᱦᱟᱸᱜ 12ᱴᱤ ᱜᱟᱱ, ᱩᱱᱤ ᱢᱮᱱᱮᱫᱼᱟ ᱡᱮ 12ᱴᱤ ᱜᱟᱱ ᱠᱚ ᱢᱮᱱᱮᱫᱼᱟ, ᱢᱮᱱᱠᱷᱟᱱ ᱦᱩᱭ ᱫᱟᱲᱮᱭᱟᱜᱼᱟ ᱵᱮᱥᱤ ᱜᱮᱠᱚ ᱜᱚᱡ ᱟᱠᱟᱱᱟ᱾ ᱦᱚᱥᱯᱤᱴᱟᱞ ᱠᱚᱠᱚ ᱤᱫᱤᱭᱮᱫ ᱠᱚ ᱛᱟᱦᱮᱱᱟ ᱟᱹᱰᱤ ᱡᱟᱹᱥᱛᱤ, ᱚᱱᱟ ᱥᱩᱨ ᱨᱮᱱ ᱠᱟᱱ ᱜᱮᱭᱟ ᱩᱱᱤ ᱫᱚ᱾ ᱢᱮᱱᱫᱟᱭ ᱡᱟᱹᱥᱛᱤ ᱠᱚ ᱜᱚᱡ ᱟᱠᱟᱱ ᱪᱚ ᱪᱮᱫ ᱪᱚ᱾ ᱱᱤᱛᱚᱜ ᱦᱟᱸᱜ ᱥᱚᱨᱠᱟᱨ ᱫᱚ ᱵᱟᱭ ᱯᱩᱥᱴᱤ ᱟᱠᱟᱫᱼᱟ ᱯᱩᱨᱟᱹᱯᱩᱨᱤ ᱫᱚ ᱦᱟᱸᱜ ᱛᱤᱱᱟᱹᱜ ᱠᱚ ᱜᱚᱡ ᱮᱱᱟ ᱵᱟᱠᱚ ᱜᱚᱡ ᱮᱱᱟ, ᱞᱮᱠᱤᱱ ᱡᱟᱹᱥᱛᱤ ᱜᱮᱠᱚ ᱜᱚᱡ ᱟᱠᱟᱱᱟ᱾ ᱛᱚᱵᱮ ᱱᱚᱣᱟ ᱨᱮ ᱤᱧ ᱫᱚ ᱱᱚᱣᱟ ᱠᱟᱛᱷᱟᱧ ᱢᱮᱱᱟ, ᱤᱧ ᱛᱮ ᱦᱟᱸᱜ ᱤᱧ ᱢᱮᱱᱮᱫ ᱛᱟᱵᱚᱱᱟ, ᱱᱚᱣᱟ ᱨᱮᱫᱚ ᱜᱟᱹᱞᱛᱤ ᱫᱚ ᱩᱱᱤᱭᱟᱜ ᱠᱟᱱᱟ, ᱡᱟᱦᱟᱸᱭ ᱫᱚ ᱚᱸᱰᱮ ᱦᱟᱸᱜ ᱚᱱᱟ ᱜᱤᱴᱤ ᱡᱟᱦᱟᱸᱭ ᱧᱩᱨᱩ ᱟᱠᱟᱫ ᱛᱟᱦᱮᱱᱟ᱾ ᱩᱱᱠᱩ ᱡᱚᱠᱷᱚᱱ ᱚᱱᱟ ᱠᱚ ᱧᱩᱨᱩ ᱠᱮᱜᱼᱟ ᱠᱚ, ᱛᱚ ᱩᱱᱠᱩ ᱫᱚ ᱚᱱᱟ ᱴᱨᱮᱱ ᱯᱟᱹᱴᱨᱤ ᱪᱮᱛᱟᱱ ᱠᱷᱚᱱ ᱚᱱᱟ ᱚᱪᱚᱜ ᱞᱟᱹᱠᱛᱤ ᱛᱟᱦᱮᱸ ᱠᱟᱱᱟ᱾ ᱚᱱᱟ ᱡᱩᱫᱤ ᱠᱚ ᱚᱪᱚᱜ ᱠᱟᱜ ᱠᱮᱭᱟ ᱠᱚ, ᱡᱮᱢᱚᱱ ᱜᱮ ᱚᱱᱟ ᱠᱚ ᱧᱩᱨᱩ ᱠᱮᱜᱼᱟ ᱠᱚ, ᱜᱤᱴᱤ ᱡᱚᱠᱷᱚᱱ ᱠᱚ ᱧᱩᱨᱩ ᱠᱮᱜᱼᱟ, ᱚᱱᱟ ᱛᱟᱭᱚᱢ ᱡᱚᱠᱷᱚᱱ ᱠᱚ ᱧᱮᱞ ᱠᱮᱜᱼᱟ ᱡᱮ ᱚᱱᱟ ᱴᱨᱮᱱ ᱯᱟᱹᱴᱨᱤ ᱪᱮᱛᱟᱱ ᱫᱷᱟᱹᱵᱤᱡ ᱦᱚᱸ ᱪᱟᱞᱟᱣ ᱮᱱᱟ, ᱛᱚ ᱩᱱᱠᱩ ᱚᱱᱟ ᱫᱚ ᱚᱱᱟ ᱞᱮᱵᱟᱨ ᱞᱟᱜᱟᱣ ᱠᱟᱛᱮ ᱚᱱᱟ ᱫᱚ ᱚᱸᱰᱮ ᱠᱷᱚᱱ ᱫᱚ ᱚᱪᱚᱜ ᱞᱟᱹᱠᱛᱤ ᱛᱟᱦᱮᱸ ᱠᱟᱱ ᱛᱟᱠᱚᱣᱟ᱾ ᱡᱩᱫᱤ ᱚᱱᱟ ᱠᱚ ᱚᱪᱚᱜ ᱠᱟᱜ ᱠᱮᱭᱟ, ᱛᱚᱵᱮ ᱦᱟᱸᱜ ᱱᱚᱰᱮ ᱫᱚ ᱚᱱᱟ ᱵᱟᱝ ᱫᱷᱟᱠᱠᱟ ᱠᱚᱜᱼᱟ ᱥᱮ ᱵᱟᱭ ᱴᱷᱮᱞᱟᱣ ᱠᱮᱭᱟ ᱟᱨ ᱵᱟᱭ ᱛᱮᱱ ᱠᱮᱭᱟ, ᱟᱨ ᱵᱟᱭ ᱛᱮᱱ ᱠᱮ ᱠᱷᱟᱡ ᱫᱚ ᱱᱚᱣᱟ ᱦᱟᱸᱜ ᱫᱷᱩᱲᱤ ᱵᱟᱝ ᱚᱴᱟᱝ ᱠᱚᱜᱼᱟ᱾ ᱵᱟᱝ ᱚᱴᱟᱝ ᱠᱚᱜ ᱠᱷᱟᱡ ᱫᱚ ᱜᱷᱚᱴᱱᱟ ᱵᱟᱝ ᱦᱩᱭ ᱠᱚᱜᱼᱟ ᱱᱚᱣᱟ ᱜᱷᱚᱴᱱᱟ᱾ ᱛᱚ ᱚᱱᱟ ᱤᱭᱟᱹᱛᱮ ᱟᱥᱚᱞ ᱫᱚ ᱛᱟᱦᱮᱸ ᱠᱟᱱᱟ ᱡᱮ ᱩᱱᱟᱹᱜ ᱯᱷᱮᱰ ᱨᱮᱫᱚ ᱦᱟᱸᱜ, ᱩᱱᱟᱹᱜ ᱥᱟᱴᱟᱣ ᱨᱮᱫᱚ ᱦᱟᱸᱜ ᱚᱱᱟ ᱫᱚ ᱵᱟᱝ ᱟᱱᱞᱳᱰ ᱞᱟᱹᱠᱛᱤ ᱛᱟᱦᱮᱸ ᱠᱟᱱᱟ᱾ ᱚᱱᱟᱜᱮ ᱟᱥᱚᱞ ᱫᱚ ᱤᱧ ᱫᱚᱧ ᱠᱟᱨᱚᱱ ᱫᱚᱧ ᱵᱩᱡᱷᱟᱹᱣᱮᱫᱼᱟ᱾ ᱟᱨ ᱵᱟᱝᱠᱷᱟᱱ ᱫᱚ ᱪᱮᱫᱟᱜ ᱥᱮ ᱰᱨᱟᱭᱵᱷᱟᱨ ᱫᱚ ᱩᱱᱤ ᱡᱚᱠᱷᱚᱱᱮ ᱵᱩᱡᱷᱟᱹᱣᱟ ᱡᱮ ᱱᱚᱣᱟ ᱴᱨᱮᱱ ᱨᱮ ᱥᱮᱸᱜᱮᱞ ᱞᱟᱜᱟᱜ ᱠᱟᱱᱟ ᱥᱮ ᱡᱟᱦᱟᱱᱟᱜ ᱚᱱᱠᱟ ᱫᱩᱨᱜᱷᱚᱴᱚᱱᱟ ᱦᱩᱭᱩᱜ ᱞᱟᱹᱜᱤᱫ ᱫᱚ, ᱥᱮ ᱚᱱᱠᱟ ᱡᱩᱫᱤ ᱩᱱᱤ ᱥᱚᱠ ᱞᱟᱜᱟᱣ ᱮᱭᱟ, ᱛᱚ ᱩᱱᱤ ᱫᱚᱭ ᱛᱤᱸᱜᱩᱭ ᱜᱮᱭᱟ᱾ ᱟᱨ ᱪᱮᱫᱟᱜ ᱥᱮ ᱦᱚᱲ ᱠᱚᱦᱚᱸ ᱚᱱᱠᱟ ᱡᱩᱫᱤ ᱠᱚ ᱵᱚᱛᱚᱨ ᱞᱮᱱᱠᱷᱟᱱ ᱩᱱᱠᱩ ᱦᱚᱸ ᱟᱹᱣᱲᱤ ᱜᱮᱠᱚ ᱧᱤᱨ ᱛᱩᱫᱩᱜ ᱜᱮᱭᱟ᱾ ᱛᱚ ᱟᱥᱚᱞ ᱫᱚ ᱦᱟᱸᱜ ᱚᱱᱟ ᱡᱟᱦᱟᱸ ᱠᱚ, ᱚᱱᱟ ᱠᱚ ᱚᱸᱰᱮ ᱠᱚ ᱟᱱᱞᱳᱰ ᱟᱠᱟᱫ ᱛᱟᱦᱮᱱᱟ ᱚᱱᱟ ᱜᱤᱴᱤ, ᱚᱱᱟ ᱜᱮ ᱦᱟᱸᱜ ᱵᱟᱝ ᱴᱷᱤᱠ ᱫᱚ᱾ ᱚᱱᱟ ᱵᱟᱠᱚ ᱟᱱᱞᱳᱰ ᱠᱮᱭᱟ ᱚᱸᱰᱮ ᱫᱚ, ᱥᱮ ᱛᱷᱚᱲᱟ ᱥᱟᱺᱜᱤᱧ ᱧᱚᱜ ᱨᱮᱠᱚ ᱟᱱᱞᱳᱰ ᱠᱮᱭᱟ ᱠᱚ, ᱥᱮ ᱡᱩᱫᱤ ᱚᱸᱰᱮ ᱠᱚ ᱟᱱᱞᱳᱰ ᱠᱟᱜ ᱛᱟᱦᱮᱸ ᱨᱮᱦᱚᱸ ᱛᱷᱚᱲᱟ ᱚᱱᱟ ᱫᱚ ᱥᱟᱺᱜᱤᱧ ᱧᱚᱜ ᱠᱟᱜ ᱠᱮᱭᱟ ᱠᱚ, ᱚᱱᱟ ᱠᱚ ᱥᱟᱭᱤᱰ ᱧᱚᱜ ᱠᱟᱜ ᱠᱮᱭᱟ, ᱛᱚᱵᱮ ᱜᱮ ᱱᱚᱣᱟ ᱫᱩᱨᱜᱷᱚᱴᱚᱱᱟ ᱫᱚ ᱢᱟᱱᱮ ᱚᱱᱟ ᱫᱩᱨᱜᱷᱚᱴᱚᱱᱟ ᱠᱷᱚᱱ ᱵᱟᱧᱪᱟᱣ ᱦᱩᱭ ᱫᱟᱲᱮ ᱠᱚᱜᱼᱟ ᱥᱮ ᱱᱚᱣᱟ ᱫᱩᱨᱜᱷᱚᱴᱚᱱᱟ ᱵᱟᱝ ᱦᱩᱭ ᱠᱚᱜᱼᱟ᱾ ᱛᱚ ᱮᱱᱛᱮ ᱨᱮᱦᱚᱸ ᱡᱟᱦᱟᱸ ᱩᱱᱤ ᱫᱟᱫᱟ ᱦᱚᱲᱮ ᱞᱟᱹᱭ ᱠᱮᱜᱼᱟ, ᱚᱱᱟ ᱟᱫᱷᱟᱨ ᱛᱮ ᱟᱯᱮᱧ ᱞᱟᱹᱭᱟᱫ ᱯᱮᱭᱟ᱾ ᱛᱚ ᱟᱨᱦᱚᱸ ᱤᱧ ᱠᱩᱨᱩᱢᱩᱴᱩᱭᱟ ᱡᱮ ᱪᱮᱫ ᱞᱮᱠᱟ ᱚᱱᱟ ᱜᱷᱚᱴᱚᱱᱟ ᱦᱩᱭᱱᱟ, ᱪᱮᱫ ᱟᱥᱚᱞ ᱨᱮ ᱨᱤᱡᱮᱱ ᱪᱮᱫ ᱠᱟᱱᱟ, ᱠᱟᱨᱚᱱ ᱪᱮᱫ ᱠᱟᱱᱟ᱾ ᱟᱨ ᱱᱚᱰᱮᱱᱤᱡ ᱡᱟᱦᱟᱸᱭ ᱵᱤᱫᱷᱟᱭᱚᱠ ᱠᱟᱱᱟᱭ, ᱩᱱᱤ ᱢᱟ ᱦᱟᱸᱜ ᱢᱮᱱ ᱠᱟᱜ ᱜᱮ, ᱤᱨᱯᱷᱟᱱ ᱟᱱᱥᱟᱨᱤ, ᱩᱱᱤ ᱢᱮᱱ ᱠᱟᱜ ᱡᱮ ᱪᱮᱠ ᱦᱩᱭᱩᱜᱼᱟ᱾ ᱥᱟᱶᱛᱮ ᱪᱟᱢᱯᱟᱹᱭ ᱥᱚᱨᱮᱱ ᱢᱩᱠᱷᱭᱚᱢᱚᱱᱛᱨᱤ, ᱩᱱᱤ ᱦᱚᱸ ᱢᱮᱱ ᱠᱟᱜᱼᱟ ᱡᱟᱦᱟᱸ ᱛᱤᱱᱟᱹᱜ ᱜᱮ ᱚᱸᱰᱮ ᱢᱟᱱᱮ ᱞᱟᱹᱠᱛᱤ ᱯᱟᱲᱟᱜᱼᱟ, ᱚᱱᱟᱨᱮ ᱜᱚᱲᱚᱧ ᱮᱢᱚᱜᱼᱟ᱾ ᱟᱨ ᱚᱱᱟ ᱥᱟᱶᱛᱮ ᱨᱮᱞᱣᱮ ᱚᱫᱷᱤᱠᱟᱨᱤ ᱦᱚᱸᱠᱚ ᱢᱮᱱ ᱠᱟᱜ ᱜᱮᱭᱟ ᱡᱮ ᱱᱚᱣᱟ ᱨᱮᱱᱟᱜ ᱡᱟᱸᱪ ᱦᱩᱭᱩᱜᱼᱟ ᱥᱮ ᱱᱚᱣᱟ ᱨᱮ ᱡᱟᱦᱟᱸ ᱛᱤᱱᱟᱹᱜ ᱜᱮ ᱠᱷᱚᱛᱤ ᱦᱩᱭ ᱠᱟᱱᱟ, ᱚᱱᱟ ᱨᱮᱱᱟᱜ ᱯᱩᱨᱛᱤ ᱦᱩᱭᱩᱜᱼᱟ, ᱱᱚᱣᱟ ᱠᱚ᱾ ᱛᱚᱵᱮ ᱴᱷᱤᱠ ᱜᱮᱭᱟ, ᱱᱤᱛᱟᱜ ᱵᱷᱤᱰᱤᱭᱳ ᱫᱚ ᱤᱱᱟᱹᱜ ᱜᱮ᱾ ᱟᱨᱦᱚᱸ ᱞᱟᱦᱟ ᱥᱮᱫ ᱪᱮᱫ ᱟᱯᱰᱮᱴ ᱦᱩᱭᱩᱜ ᱠᱟᱱᱟ, ᱚᱱᱟ ᱵᱟᱵᱚᱫ ᱛᱮᱧ ᱞᱟᱹᱭ ᱯᱮᱭᱟ᱾ ᱢᱟ ᱥᱟᱱᱟᱢ ᱠᱚ ᱡᱚᱦᱟᱨ᱾